ᱡᱤᱛᱟᱹᱣ ᱮᱱᱟᱭ ᱜᱷᱟᱴᱥᱤᱞᱟ ᱠᱷᱚᱱ ᱥᱚᱢᱮᱛ ᱥᱚᱨᱮᱱ, ᱱᱤᱛ ᱫᱚ ᱢᱚᱱᱛᱨᱤ ᱠᱚ ᱵᱮᱱᱟᱣᱮᱭᱟ᱾ ᱦᱳᱭ ᱜᱟᱛᱮ ᱠᱚ, ᱡᱤᱛᱟᱹᱣ ᱮᱱᱟᱭ ᱜᱷᱟᱴᱥᱤᱞᱟ ᱵᱤᱫᱷᱟᱱᱥᱚᱵᱷᱟ ᱪᱷᱮᱛᱨᱚ ᱠᱷᱚᱱ ᱥᱚᱢᱮᱛ ᱥᱚᱨᱮᱱ, ᱱᱤᱛ ᱫᱚ ᱢᱚᱱᱛᱨᱤ ᱠᱚ ᱵᱮᱱᱟᱣᱮᱭᱟ᱾ ᱛᱚ ᱤᱧ ᱮᱱᱟᱱᱟᱜ ᱵᱷᱤᱰᱤᱭᱳ ᱨᱮ ᱟᱯᱮᱧ ᱞᱟᱹᱭᱟᱫ ᱯᱮ ᱛᱟᱦᱮᱱᱟ ᱡᱮ ᱜᱷᱟᱴᱥᱤᱞᱟ ᱠᱷᱚᱱ ᱞᱟᱦᱟᱨᱮ ᱛᱟᱦᱮᱸ ᱠᱟᱱᱟ ᱥᱚᱢᱮᱛ ᱥᱚᱨᱮᱱ, ᱡᱟᱦᱟᱸ ᱫᱚ ᱵᱟᱭ ᱤᱞᱮᱠᱥᱚᱱ ᱡᱟᱦᱟᱸ ᱦᱩᱭᱩᱜ ᱠᱟᱱᱟ ᱡᱷᱟᱲᱠᱷᱚᱸᱰ ᱯᱚᱱᱚᱛ ᱨᱮ, ᱡᱟᱦᱟᱸ ᱫᱚ ᱜᱷᱟᱴᱥᱤᱞᱟ ᱵᱤᱫᱷᱟᱱᱥᱚᱵᱷᱟ ᱪᱷᱮᱛᱨᱚ ᱨᱮ ᱡᱟᱦᱟᱸ ᱦᱩᱭᱩᱜ ᱠᱟᱱᱟ, ᱡᱟᱦᱟᱸ ᱵᱟᱭ ᱤᱞᱮᱠᱥᱚᱱ ᱩᱯᱪᱩᱱᱟᱣ ᱦᱩᱭᱩᱜ ᱠᱟᱱᱟ, ᱚᱱᱟ ᱨᱮᱱᱟᱜ ᱨᱮᱡᱟᱞᱴ ᱛᱮᱦᱮᱧ ᱦᱟᱸᱜ ᱠᱚ ᱯᱟᱨᱥᱟᱞ ᱠᱮᱜᱼᱟ᱾ ᱚᱱᱟ ᱨᱮᱱᱟᱜ ᱨᱮᱡᱟᱞᱴ ᱠᱚ ᱞᱟᱹᱭ ᱠᱮᱜᱼᱟ ᱠᱚ᱾ ᱟᱨ ᱚᱱᱟᱨᱮ ᱡᱟᱦᱟᱸᱭ ᱥᱚᱢᱮᱛ ᱥᱚᱨᱮᱱ, ᱩᱱᱤ ᱫᱚ ᱞᱟᱦᱟ ᱨᱮᱜᱮ ᱛᱟᱦᱮᱸ ᱠᱟᱱᱟ᱾ ᱮᱱᱟᱱᱟᱜ ᱵᱷᱤᱰᱤᱭᱳ ᱨᱮᱜᱮᱧ ᱞᱟᱹᱭ ᱠᱟᱜ ᱡᱮ ᱥᱚᱢᱮᱛ ᱥᱚᱨᱮᱱ ᱞᱟᱦᱟ ᱨᱮ ᱛᱟᱦᱮᱸ ᱠᱟᱱᱟ, ᱥᱮᱠᱮᱱᱰ ᱨᱮ ᱛᱟᱦᱮᱸ ᱠᱟᱱᱟ ᱵᱟᱵᱩᱞᱟᱞ ᱥᱚᱨᱮᱱ, ᱟᱨ ᱛᱷᱟᱨᱰ ᱨᱮ ᱛᱟᱦᱮᱸ ᱠᱟᱱᱟᱭ ᱡᱟᱦᱟᱸᱭ ᱫᱚ ᱨᱟᱢᱫᱟᱥ ᱢᱩᱨᱢᱩ, ᱡᱟᱦᱟᱸᱭ ᱫᱚ ᱡᱷᱟᱲᱠᱷᱚᱸᱰ ᱞᱳᱠᱛᱟᱱᱛᱨᱤᱠ ᱠᱨᱟᱱᱛᱤᱠᱟᱨᱤ ᱢᱳᱨᱪᱟ ᱨᱮ᱾ ᱛᱚ ᱱᱤᱛᱚᱜ ᱱᱚᱝᱠᱟ ᱠᱷᱚᱵᱚᱨ ᱟᱸᱡᱚᱢᱚᱜ ᱠᱟᱱᱟ ᱡᱮ ᱥᱚᱢᱮᱛ ᱥᱚᱨᱮᱱᱮ ᱡᱤᱛᱠᱟᱹᱨ ᱟᱠᱟᱱᱟ, ᱡᱟᱦᱟᱸ ᱫᱚ 20 ᱨᱟᱣᱩᱱᱰ ᱨᱮᱱᱟᱜ ᱡᱟᱦᱟᱸ ᱫᱚ ᱞᱮᱠᱷᱟ ᱦᱩᱭᱩᱜ ᱨᱮᱱᱟᱜ ᱛᱟᱦᱮᱸ ᱠᱟᱱᱟ, ᱵᱷᱳᱴ ᱞᱮᱠᱷᱟ, ᱚᱱᱟ ᱯᱩᱨᱟᱹᱣ ᱠᱟᱱᱟ᱾ ᱟᱨ ᱯᱩᱨᱟᱹᱣ ᱠᱟᱛᱮ ᱡᱟᱦᱟᱸᱭ ᱥᱚᱢᱮᱛ ᱥᱚᱨᱮᱱ, ᱩᱱᱤ ᱫᱚᱭ ᱡᱤᱛᱠᱟᱹᱨ ᱠᱟᱱᱟ᱾ ᱛᱚ ᱱᱚᱣᱟ ᱜᱮ ᱛᱮᱦᱮᱧᱟᱜ ᱱᱤᱛᱟᱜ ᱟᱹᱰᱤ ᱞᱮᱴᱮᱥᱴ ᱱᱤᱭᱩᱡᱽ ᱥᱮ ᱮᱠᱫᱚᱢ ᱯᱩᱨᱟᱹ ᱮᱠᱫᱚᱢ ᱴᱟᱴᱠᱟ ᱱᱤᱭᱩᱡᱽ ᱱᱚᱣᱟ ᱠᱟᱱᱟ ᱡᱮ ᱥᱚᱢᱮᱛ ᱥᱚᱨᱮᱱ ᱡᱤᱛᱠᱟᱹᱨ ᱟᱠᱟᱱᱟᱭ᱾ ᱛᱚ ᱩᱱᱤ ᱞᱟᱦᱟ ᱡᱟᱦᱟᱸ ᱞᱮᱠᱟᱭ ᱡᱤᱛᱠᱟᱹᱨ ᱞᱮᱱᱟ, ᱡᱟᱦᱟᱸ ᱟᱡ ᱵᱟᱵᱟ ᱡᱟᱦᱟᱸ ᱡᱤᱛᱠᱟᱹᱨ ᱞᱮᱱᱟ, ᱟᱡ ᱵᱟᱵᱟ ᱫᱚᱭ ᱡᱤᱛᱠᱟᱹᱨ ᱞᱮᱱᱟ, ᱡᱟᱦᱟᱸ ᱫᱚ ᱨᱟᱢᱫᱟᱥ ᱥᱚᱨᱮᱱ, ᱩᱱᱤ ᱡᱤᱛᱠᱟᱹᱨ ᱞᱮᱱᱟ ᱦᱟᱸᱜ, ᱡᱟᱦᱟᱸ ᱛᱤᱱᱟᱹᱜ ᱵᱷᱳᱴ ᱛᱮ ᱚᱸᱰᱮ ᱠᱷᱚᱱᱮ ᱡᱤᱛᱠᱟᱹᱨ ᱞᱮᱱᱟ 2024 ᱨᱮᱱᱟᱜ ᱵᱤᱫᱷᱟᱱᱥᱚᱵᱷᱟ ᱪᱩᱱᱟᱣ ᱨᱮ, ᱚᱱᱟ ᱠᱷᱚᱱ ᱦᱚᱸ ᱵᱟᱹᱲᱛᱤ ᱵᱷᱳᱴ ᱛᱮ ᱦᱟᱸᱜ ᱱᱤᱛᱚᱜ ᱥᱚᱢᱮᱛ ᱥᱚᱨᱮᱱ ᱚᱸᱰᱮ ᱠᱷᱚᱱ ᱡᱤᱛᱠᱟᱹᱨ ᱠᱟᱱᱟ᱾ ᱛᱚ ᱡᱟᱦᱟᱸ ᱞᱮᱠᱟ ᱞᱟᱦᱟ ᱛᱮᱱᱟᱜ ᱱᱚᱝᱠᱟ ᱵᱩᱡᱷᱟᱹᱜ ᱠᱟᱱ ᱛᱟᱦᱮᱱᱟ, ᱢᱤᱫ ᱥᱚᱢᱚᱭ ᱱᱚᱝᱠᱟ ᱦᱚᱸ ᱵᱩᱡᱷᱟᱹᱜ ᱠᱟᱱ ᱛᱟᱦᱮᱱᱟ ᱡᱮ ᱵᱷᱟᱨᱚᱛᱤᱭᱚ ᱡᱚᱱᱚᱛᱟ ᱯᱟᱨᱴᱤ ᱚᱸᱰᱮ ᱠᱷᱚᱱᱮ ᱡᱤᱛᱠᱟᱹᱨᱚᱜᱼᱟ, ᱡᱟᱦᱟᱸ ᱫᱚ ᱵᱟᱵᱩᱞᱟᱞ ᱥᱚᱨᱮᱱ ᱚᱸᱰᱮ ᱠᱷᱚᱱᱮ ᱡᱤᱛᱠᱟᱹᱨᱚᱜᱼᱟ᱾ ᱪᱮᱫᱟᱜ ᱵᱟᱵᱩᱞᱟᱞ ᱥᱚᱨᱮᱱ ᱚᱸᱰᱮ ᱠᱷᱚᱱᱮ ᱡᱤᱛᱠᱟᱹᱨᱚᱜᱼᱟᱭ? ᱪᱮᱫᱟᱜ ᱥᱮ ᱵᱟᱵᱩᱞᱟᱞ ᱥᱚᱨᱮᱱ ᱫᱚ 2024 ᱨᱮᱱᱟᱜ ᱡᱟᱦᱟᱸ ᱵᱷᱳᱴ ᱦᱩᱭᱱᱟ, ᱨᱟᱢᱫᱟᱥ ᱥᱚᱨᱮᱱ ᱡᱟᱦᱟᱸᱭ ᱡᱤᱛᱠᱟᱹᱨ ᱞᱮᱱᱟ, ᱚᱱᱟ ᱛᱟᱭᱚᱢ ᱵᱟᱵᱩᱞᱟᱞ ᱥᱚᱨᱮᱱ ᱚᱸᱰᱮ ᱠᱟᱹᱢᱤ, ᱨᱮᱜᱩᱞᱟᱨ ᱚᱸᱰᱮ ᱠᱟᱹᱢᱤ ᱛᱚᱸᱜᱮ ᱜᱮ ᱫᱚᱦᱚ ᱠᱟᱜ ᱛᱟᱦᱮᱱᱟ᱾ ᱟᱡ ᱚᱸᱰᱮ ᱠᱟᱹᱢᱤᱭᱮᱫ ᱛᱟᱦᱮᱱ ᱜᱮᱭᱟ, ᱫᱟᱬᱟ ᱛᱮᱜᱮ ᱛᱟᱦᱮᱸ ᱠᱟᱱᱟ᱾ ᱟᱨ ᱱᱚᱣᱟ ᱠᱚ ᱢᱮᱱᱮᱫ ᱛᱟᱦᱮᱸᱫ ᱡᱮ ᱥᱚᱢᱮᱛ ᱥᱚᱨᱮᱱ ᱫᱚ ᱩᱱᱟᱹᱜ ᱫᱚ ᱦᱟᱸᱜ ᱵᱟᱭ ᱫᱟᱬᱟ ᱠᱟᱜᱼᱟ, ᱩᱱᱤ ᱫᱚ ᱟᱡ ᱵᱟᱵᱟ ᱡᱟᱦᱟᱸ ᱛᱟᱦᱮᱸ ᱠᱟᱱ ᱛᱟᱭᱟ, ᱩᱱᱤᱭᱟᱜ ᱡᱟᱦᱟᱸ ᱯᱨᱮᱥᱴᱤᱡᱽ ᱛᱟᱦᱮᱸ ᱠᱟᱱ ᱛᱟᱭᱟ ᱥᱮ ᱩᱱᱤ ᱡᱟᱦᱟᱸ ᱠᱚ ᱵᱟᱰᱟᱭ ᱠᱟᱱ ᱛᱟᱦᱮᱱᱟ, ᱚᱱᱟ ᱞᱮᱠᱟ ᱛᱮᱜᱮ ᱦᱟᱸᱜ ᱥᱚᱢᱮᱛ ᱥᱚᱨᱮᱱ ᱫᱚᱠᱚ ᱵᱷᱳᱴ ᱟᱭ ᱠᱟᱱᱟ᱾ ᱢᱮᱱᱠᱷᱟᱱ ᱡᱟᱦᱟᱸᱭ ᱵᱟᱵᱩᱞᱟᱞ ᱥᱚᱨᱮᱱ ᱠᱟᱱᱟᱭ, ᱵᱟᱵᱩᱞᱟᱞ ᱥᱚᱨᱮᱱ ᱫᱚ ᱟᱡ ᱛᱮᱦᱚᱸ ᱟᱹᱰᱤ ᱡᱟᱹᱥᱛᱤ ᱫᱟᱬᱟ ᱞᱮᱜᱼᱟ ᱚᱱᱟ ᱮᱨᱤᱭᱟ ᱨᱮ᱾ ᱚᱱᱟ ᱠᱷᱟᱹᱛᱤᱨ ᱛᱮ ᱱᱚᱝᱠᱟ ᱦᱚᱸ ᱢᱤᱫ ᱥᱚᱢᱚᱭ ᱵᱩᱡᱷᱟᱹᱜ ᱠᱟᱱ ᱛᱟᱦᱮᱱᱟ ᱡᱮ ᱵᱟᱵᱩᱞᱟᱞ ᱥᱚᱨᱮᱱ ᱚᱸᱰᱮ ᱠᱷᱚᱱ ᱡᱤᱛᱠᱟᱹᱨᱚᱜᱼᱟ, ᱵᱷᱟᱨᱚᱛ ᱡᱚᱱᱚᱛᱟ ᱯᱟᱨᱴᱤ ᱚᱸᱰᱮ ᱠᱷᱚᱱ ᱡᱤᱛᱠᱟᱹᱨᱚᱜᱼᱟ᱾ ᱟᱨ ᱢᱤᱫ ᱥᱚᱢᱚᱭ ᱱᱚᱝᱠᱟ ᱦᱚᱸ ᱵᱩᱡᱷᱟᱹᱜ ᱠᱟᱱ ᱛᱟᱦᱮᱱᱟ ᱡᱮ ᱡᱟᱦᱟᱸ ᱫᱚ JLKM, Jharkhand ᱞᱳᱠᱛᱟᱱᱛᱨᱤᱠ ᱠᱨᱟᱱᱛᱤᱠᱟᱨᱤ ᱢᱳᱨᱪᱟ, ᱡᱟᱦᱟᱸ ᱫᱚ ᱡᱟᱭᱨᱟᱢ ᱢᱟᱦᱟᱛᱚᱣᱟᱜ ᱯᱟᱨᱴᱤ, ᱚᱱᱟ ᱨᱮᱱ ᱡᱟᱦᱟᱸᱭ ᱨᱟᱢᱫᱟᱥ ᱢᱩᱨᱢᱩ ᱡᱟᱦᱟᱸᱭ ᱛᱤᱸᱜᱩ ᱟᱠᱟᱱ ᱛᱟᱦᱮᱱᱟ, ᱩᱱᱤ ᱦᱟᱸᱜ ᱚᱸᱰᱮ ᱠᱷᱚᱱᱮ ᱡᱤᱛᱠᱟᱹᱨᱚᱜᱼᱟ᱾ ᱪᱮᱫᱟᱜ ᱥᱮ ᱱᱚᱣᱟ ᱠᱚ ᱢᱮᱱᱮᱫ ᱛᱟᱦᱮᱱᱟ ᱡᱮ ᱟᱹᱰᱤ ᱡᱟᱹᱥᱛᱤ ᱦᱟᱸᱜ ᱩᱱᱤᱭᱟᱜ ᱡᱟᱦᱟᱸ ᱩᱱᱤᱭᱟᱜ ᱠᱮᱢᱯᱮᱱ ᱨᱮ ᱥᱮ ᱩᱱᱤ ᱡᱟᱦᱟᱸ ᱴᱷᱮᱡ ᱜᱮ ᱚᱸᱰᱮ ᱵᱷᱳᱴ ᱯᱨᱚᱪᱟᱨ ᱞᱟᱹᱜᱤᱫ ᱮ ᱥᱮᱱᱚᱜ ᱠᱟᱱ ᱛᱟᱦᱮᱸᱫ, ᱡᱟᱦᱟᱸ ᱴᱷᱮᱡ ᱜᱮ ᱥᱚᱵᱷᱟᱭᱮᱫ ᱛᱟᱦᱮᱱᱟ ᱥᱮ ᱢᱤᱴᱤᱝ ᱮᱫ ᱛᱟᱦᱮᱱᱟ, ᱚᱸᱰᱮ ᱟᱹᱰᱤ ᱡᱟᱹᱥᱛᱤ ᱦᱚᱲ ᱠᱚ ᱡᱟᱨᱣᱟᱜ ᱠᱟᱱ ᱛᱟᱦᱮᱸᱫ᱾ ᱟᱨ ᱢᱤᱫ ᱥᱚᱢᱚᱭ ᱱᱚᱣᱟ ᱦᱚᱸ ᱪᱟᱨᱪᱟ ᱦᱮᱡ ᱞᱮᱱᱟ ᱡᱮ ᱥᱚᱢᱮᱥ ᱥᱚᱨᱮᱱ ᱡᱟᱦᱟᱸᱭ ᱱᱟᱢᱟᱝᱠᱚᱱ ᱮ ᱫᱟᱹᱠᱷᱤᱞ ᱞᱮᱫᱟᱭ, ᱱᱟᱢᱟᱝᱠᱚᱱ ᱯᱚᱨᱪᱟ ᱡᱚᱠᱷᱚᱱᱮ ᱯᱮᱨᱮᱡ ᱞᱮᱫᱼᱟ, ᱚᱱᱟ ᱛᱟᱭᱚᱢ ᱡᱟᱦᱟᱸ ᱵᱟᱵᱩᱞᱟᱞ ᱥᱚᱨᱮᱱ ᱡᱚᱠᱷᱚᱱᱮ ᱯᱮᱨᱮᱡ ᱞᱮᱫᱼᱟ, ᱚᱱᱟᱨᱮ ᱩᱱᱟᱹᱜ ᱵᱟᱝ ᱵᱷᱤᱲ ᱠᱟᱱ ᱛᱟᱦᱮᱱᱟ᱾ ᱟᱨ JLKM ᱟᱨ ᱱᱟᱢᱟᱝᱠᱚᱱ ᱯᱚᱛᱨᱚ ᱫᱟᱹᱠᱷᱤᱞ ᱥᱚᱢᱚᱭ, ᱯᱮᱨᱮᱡ ᱥᱚᱢᱚᱭ, ᱩᱱ ᱥᱚᱢᱚᱭ ᱩᱱᱟᱹᱜ ᱡᱟᱹᱥᱛᱤ ᱵᱷᱤᱲ ᱞᱮᱱᱟ ᱨᱟᱢᱫᱟᱥ ᱢᱩᱨᱢᱩᱣᱟᱜ ᱨᱮ᱾ ᱛᱚ ᱚᱱᱟ ᱠᱷᱟᱹᱛᱤᱨ ᱛᱮ ᱱᱚᱝᱠᱟ ᱦᱚᱸ ᱵᱩᱡᱷᱟᱹᱜ ᱠᱟᱱ ᱛᱟᱦᱮᱱᱟ ᱡᱮ ᱦᱚᱲ ᱡᱟᱹᱱᱤᱡ ᱨᱟᱢᱫᱟᱥ ᱢᱩᱨᱢᱩ ᱥᱮᱫ ᱢᱮᱱᱟᱜ ᱠᱚᱣᱟ, ᱡᱟᱦᱟᱸ JLKM party ᱥᱮᱫ ᱢᱮᱱᱟᱜ ᱠᱚᱣᱟ᱾ ᱚᱱᱟ ᱠᱷᱟᱹᱛᱤᱨ ᱛᱮ ᱱᱚᱝᱠᱟ ᱵᱩᱡᱷᱟᱹᱜ ᱠᱟᱱ ᱛᱟᱦᱮᱱᱟ ᱡᱮ ᱡᱟᱦᱟᱸ JMM ᱠᱷᱚᱱ, ᱡᱷᱟᱲᱠᱷᱚᱸᱰ ᱢᱩᱠᱛᱤ ᱢᱳᱨᱪᱟ ᱠᱷᱚᱱ ᱡᱟᱦᱟᱸᱭ ᱛᱤᱸᱜᱩ ᱟᱠᱟᱱ ᱛᱟᱦᱮᱸᱫ ᱥᱚᱢᱮᱥ ᱥᱚᱨᱮᱱ, ᱩᱱᱤ ᱫᱚ ᱵᱟᱭ ᱡᱤᱛᱠᱟᱹᱨᱚᱜᱼᱟ᱾ ᱟᱨ ᱡᱟᱦᱟᱸ ᱞᱮᱠᱟᱛᱮ ᱢᱤᱫᱴᱮᱱ ᱡᱟᱦᱟᱸ ᱤᱧ ᱞᱟᱹᱭᱟᱫ ᱯᱮ ᱛᱟᱦᱮᱱᱟ ᱡᱮ ᱡᱟᱦᱟᱸ ᱫᱚ ᱩᱱᱤ ᱢᱚᱱᱛᱨᱤ ᱵᱟᱠᱚ ᱵᱮᱱᱟᱣ ᱞᱮᱫᱮᱭᱟ, ᱡᱟᱦᱟᱸ ᱫᱚ ᱤᱱᱠᱟ ᱦᱟᱸᱜ ᱞᱟᱦᱟᱛᱮ ᱡᱟᱦᱟᱸᱭ ᱦᱟᱯᱷᱤᱡᱩᱞ ᱦᱟᱥᱟᱱ, ᱡᱟᱦᱟᱸ ᱫᱚ ᱦᱟᱡᱤ ᱦᱩᱥᱮᱱ ᱟᱱᱥᱟᱨᱤ ᱠᱚᱲᱟ, ᱦᱟᱡᱤ ᱦᱩᱥᱮᱱ ᱟᱱᱥᱟᱨᱤ ᱡᱚᱠᱷᱚᱱᱮ ᱜᱚᱡ ᱞᱮᱱᱟ, ᱞᱟᱦᱟ ᱫᱚ ᱢᱟ ᱡᱟᱦᱟᱸ ᱢᱚᱱᱛᱨᱤ ᱢᱚᱱᱰᱚᱞ ᱛᱟᱦᱮᱸ ᱠᱟᱱᱟ, ᱚᱱᱟᱨᱮ ᱩᱱᱨᱮ ᱡᱟᱦᱟᱸᱭ ᱦᱟᱯᱷᱤᱡᱩᱞ ᱦᱟᱥᱟᱱ, ᱩᱱᱤ ᱟᱡᱨᱮᱱ ᱠᱚᱲᱟ, ᱩᱱᱤ ᱢᱚᱱᱛᱨᱤ ᱠᱚ ᱵᱮᱱᱟᱣ ᱞᱮᱫᱮᱭᱟ᱾ ᱚᱱᱠᱟᱜᱮ ᱡᱟᱦᱟᱸ ᱡᱚᱜᱚᱱᱱᱟᱛᱷ ᱢᱟᱦᱟᱛᱚ ᱡᱚᱠᱷᱚᱱᱮ ᱜᱚᱡ ᱞᱮᱱᱟ, ᱛᱚ ᱩᱱᱤ ᱨᱮᱱ ᱟᱡᱨᱮᱱ ᱵᱟᱹᱦᱩ, ᱩᱱᱤ ᱞᱟᱦᱟ ᱨᱮᱜᱮ ᱢᱚᱱᱛᱨᱤ ᱠᱚ ᱵᱮᱱᱟᱣ ᱞᱮᱫᱮᱭᱟ, ᱵᱮᱵᱤ ᱢᱟᱦᱟᱛᱚ, ᱟᱨ ᱛᱟᱭᱚᱢ ᱛᱮ ᱦᱟᱸᱜ ᱩᱱᱤ ᱡᱤᱛᱠᱟᱹᱨ ᱞᱮᱱᱟ᱾ ᱛᱚ ᱚᱱᱠᱟᱜᱮ ᱱᱩᱭ ᱫᱚ ᱦᱟᱸᱜ ᱨᱟᱢᱫᱟᱥ ᱥᱚᱨᱮᱱ ᱨᱮᱱ ᱠᱚᱲᱟ, ᱡᱟᱦᱟᱸ ᱫᱚ ᱥᱚᱢᱮᱥ ᱥᱚᱨᱮᱱ, ᱩᱱᱤ ᱫᱚ ᱦᱟᱸᱜ ᱢᱚᱱᱛᱨᱤ ᱵᱟᱠᱚ ᱵᱮᱱᱟᱣ ᱞᱮᱫᱮᱭᱟ᱾ ᱚᱱᱟᱛᱮ ᱱᱚᱝᱠᱟ ᱦᱚᱸ ᱵᱩᱡᱷᱟᱹᱜ ᱠᱟᱱ ᱛᱟᱦᱮᱱᱟ, ᱯᱟᱞᱮ ᱩᱱᱠᱩ ᱫᱚᱠᱚ ᱵᱚᱛᱚᱨᱚᱜ ᱠᱟᱱᱟ, ᱦᱩᱭ ᱫᱟᱲᱮᱭᱟᱜᱼᱟ ᱥᱚᱢᱮᱥ ᱥᱚᱨᱮᱱ ᱡᱩᱫᱤ ᱦᱟᱨᱟᱣ ᱞᱮᱱᱠᱷᱟᱱ ᱟᱞᱮ ᱦᱟᱸᱜ ᱠᱚ ᱫᱩᱥᱟᱹᱣ ᱞᱮᱭᱟ, ᱵᱷᱟᱨᱚᱛ ᱡᱚᱱᱚᱛᱟ ᱯᱟᱨᱴᱤ ᱣᱟᱞᱟ ᱥᱮ ᱦᱟᱱᱟ ᱯᱟᱨᱴᱤ ᱣᱟᱞᱟ, ᱱᱟᱣᱟ ᱯᱟᱨᱴᱤ ᱣᱟᱞᱟ, ᱱᱚᱝᱠᱟ ᱠᱚ ᱫᱩᱥᱟᱹᱣ ᱞᱮᱭᱟ᱾ ᱢᱮᱱᱟ ᱠᱚ ᱱᱩᱠᱩᱣᱟᱜ ᱫᱚ ᱱᱚᱣᱟ ᱜᱮ ᱦᱮᱣᱟ ᱢᱮᱱᱟᱜᱼᱟ ᱡᱮ ᱞᱟᱦᱟᱨᱮ ᱢᱚᱱᱛᱨᱤ ᱵᱮᱱᱟᱣ ᱠᱚᱢᱮ, ᱡᱮ ᱦᱚᱲ ᱴᱷᱮᱱ ᱡᱮ ᱱᱚᱝᱠᱟ ᱡᱮ ᱡᱤᱛᱟᱹᱜ ᱞᱟᱹᱜᱤᱫ ᱛᱮ ᱱᱩᱭ ᱟᱞᱮ ᱢᱚᱱᱛᱨᱤ ᱞᱮ ᱵᱮᱱᱟᱣ ᱠᱮᱫᱮᱭᱟ, ᱛᱚ ᱡᱤᱛᱟᱹᱣ ᱯᱮ᱾ ᱢᱮᱱᱠᱷᱟᱱ ᱱᱚᱣᱟ ᱠᱟᱛᱷᱟ ᱦᱟᱸᱜ ᱡᱮᱢᱚᱱ ᱨᱚᱲ ᱵᱟᱠᱚ ᱟᱸᱡᱚᱢ, ᱚᱱᱟ ᱤᱭᱟᱹᱛᱮ ᱡᱟᱹᱱᱤᱡ ᱩᱱᱤ ᱢᱚᱱᱛᱨᱤ ᱵᱟᱠᱚ ᱵᱮᱱᱟᱣ ᱞᱮᱫᱮᱭᱟ᱾ ᱛᱚ ᱚᱱᱟ ᱤᱭᱟᱹᱛᱮ ᱱᱚᱝᱠᱟ ᱦᱚᱸ ᱵᱩᱡᱷᱟᱹᱜ ᱠᱟᱱ ᱛᱟᱦᱮᱱᱟ, ᱦᱩᱭ ᱫᱟᱲᱮᱭᱟᱜᱼᱟ ᱩᱱᱤ ᱦᱟᱨᱟᱜᱼᱟ, ᱩᱱᱤ ᱞᱟᱦᱟ ᱨᱮᱠᱚ ᱵᱟᱰᱟᱭ ᱠᱟᱫᱟ ᱡᱮ ᱩᱱᱤᱭᱟᱜ ᱫᱚ ᱩᱱᱟᱹᱜ ᱦᱟᱸᱜ ᱯᱨᱮᱥᱴᱤᱡᱽ ᱵᱟᱹᱱᱩᱜᱼᱟ ᱥᱮ ᱚᱱᱟ ᱠᱚᱨᱮ ᱩᱱᱟᱹᱜ ᱦᱚᱲ ᱵᱟᱠᱚ ᱵᱟᱰᱟᱭᱮᱭᱟ, ᱠᱷᱟᱹᱞᱤ ᱟᱡ ᱵᱟᱵᱟ ᱜᱮᱠᱚ ᱵᱟᱰᱟᱭ ᱠᱟᱱ ᱛᱟᱦᱮᱱᱟ᱾ ᱢᱮᱱᱠᱷᱟᱱ ᱱᱤᱛᱚᱜ ᱱᱚᱝᱠᱟ ᱠᱷᱚᱵᱚᱨ ᱟᱸᱡᱚᱢᱚᱜ ᱠᱟᱱᱟ, ᱮᱠᱫᱚᱢ ᱴᱟᱴᱠᱟ ᱠᱷᱚᱵᱚᱨ ᱱᱚᱣᱟ ᱟᱸᱡᱚᱢᱚᱜ ᱠᱟᱱᱟ ᱡᱮ ᱡᱷᱟᱲᱠᱷᱚᱸᱰ ᱢᱩᱠᱛᱤ ᱢᱳᱨᱪᱟ ᱨᱮᱱ ᱥᱚᱢᱮᱥ ᱥᱚᱨᱮᱱ, ᱡᱟᱦᱟᱸᱭ ᱫᱚ ᱨᱟᱢᱫᱟᱥ ᱥᱚᱨᱮᱱ ᱨᱮᱱ ᱠᱚᱲᱟ, ᱩᱱᱤ ᱡᱤᱛᱠᱟᱹᱨ ᱠᱟᱱᱟ ᱟᱨ ᱨᱮᱠᱚᱨᱰ ᱵᱷᱳᱴ ᱛᱮ ᱡᱤᱛᱠᱟᱹᱨ ᱠᱟᱱᱟ᱾ ᱞᱟᱦᱟ ᱡᱟᱦᱟᱸ ᱛᱤᱱᱟᱹᱜ ᱵᱷᱳᱴ ᱛᱮ ᱨᱟᱢᱫᱟᱥ ᱥᱚᱨᱮᱱ ᱮ ᱡᱤᱛᱠᱟᱹᱨ ᱞᱮᱱᱟ, ᱚᱱᱟ ᱠᱷᱚᱱ ᱦᱚᱸ ᱡᱟᱹᱥᱛᱤ ᱵᱷᱳᱴ ᱛᱮ ᱡᱤᱛᱠᱟᱹᱨ ᱠᱟᱱᱟ᱾ ᱛᱚ ᱫᱮᱞᱟ ᱵᱚᱱ ᱵᱟᱰᱟᱭ ᱞᱟᱹᱜᱤᱫ ᱡᱮ ᱛᱤᱱᱟᱹᱜ ᱛᱤᱱᱟᱹᱜ ᱵᱷᱳᱴ ᱩᱱᱤ ᱟᱹᱜᱩ ᱟᱠᱟᱫᱟ ᱠᱚ ᱩᱱᱠᱩ ᱟᱨ ᱛᱤᱱᱟᱹᱜ ᱵᱷᱳᱴ ᱛᱮ ᱩᱱᱤ ᱡᱤᱛᱠᱟᱹᱨ ᱠᱟᱱᱟ᱾ ᱛᱚ ᱱᱤᱭᱟᱹ ᱫᱷᱟᱣ ᱫᱚ ᱟᱹᱰᱤ ᱡᱟᱹᱥᱛᱤ ᱵᱷᱳᱴ ᱡᱟᱦᱟᱸ ᱥᱚᱢᱮᱥ ᱥᱚᱨᱮᱱ ᱮ ᱟᱹᱜᱩ ᱠᱮᱜᱼᱟ, ᱞᱟᱦᱟ ᱟᱡ ᱵᱟᱵᱟ ᱦᱚᱸ ᱚᱱᱠᱟ ᱯᱟᱞᱮ ᱵᱟᱭ ᱟᱹᱜᱩ ᱵᱟᱲᱟᱭᱮᱫ ᱛᱟᱦᱮᱱᱟ᱾ ᱛᱚ ᱱᱤᱭᱟᱹ ᱫᱷᱟᱣ 1,04,936 ᱵᱷᱳᱴ ᱡᱟᱦᱟᱸ ᱥᱚᱢᱮᱥ ᱥᱚᱨᱮᱱᱮ ᱟᱹᱜᱩ ᱟᱠᱟᱫᱼᱟ, 1,04,936 ᱵᱷᱳᱴ᱾ ᱟᱨ ᱩᱱᱤ ᱫᱚ 38,601 ᱵᱷᱳᱴ ᱛᱮ ᱩᱱᱤ ᱞᱟᱦᱟᱭᱮᱱᱟ᱾ ᱟᱨ ᱚᱠᱚᱭ ᱠᱷᱚᱱᱮ ᱞᱟᱦᱟᱭᱮᱱᱟ? ᱵᱟᱵᱩᱞᱟᱞ ᱥᱚᱨᱮᱱ ᱴᱷᱮᱱ ᱠᱷᱚᱱᱮ ᱞᱟᱦᱟᱭᱮᱱᱟ᱾ ᱵᱟᱵᱩᱞᱟᱞ ᱥᱚᱨᱮᱱ ᱫᱚ 66,335 ᱵᱷᱳᱴ ᱮ ᱟᱹᱜᱩ ᱞᱮᱫᱼᱟ᱾ ᱛᱚ 66,335 ᱵᱷᱳᱴ ᱟᱨ ᱱᱚᱛᱮ ᱡᱟᱦᱟᱸ ᱥᱚᱢᱮᱥ ᱥᱚᱨᱮᱱ ᱫᱚ 1,04,936 ᱵᱷᱳᱴ, ᱢᱟᱱᱮ ᱵᱩᱡᱽ ᱠᱮᱜᱼᱟ ᱵᱚᱱ ᱰᱚᱵᱚᱞ ᱵᱷᱳᱴ ᱛᱮ ᱞᱮᱠᱟ ᱩᱱᱤ ᱞᱟᱦᱟᱭᱮᱱᱟ, ᱢᱟᱱᱮ 36,601 ᱵᱷᱳᱴ ᱛᱮ ᱩᱱᱤ ᱠᱷᱚᱱ, ᱵᱟᱵᱩᱞᱟᱞ ᱥᱚᱨᱮᱱ ᱠᱷᱚᱱ ᱥᱚᱢᱮᱥ ᱥᱚᱨᱮᱱᱮ ᱞᱟᱦᱟᱭᱮᱱᱟ᱾ ᱞᱟᱦᱟ ᱡᱟᱦᱟᱸ ᱨᱟᱢᱫᱟᱥ ᱥᱚᱨᱮᱱ, ᱢᱟᱱᱮ ᱥᱚᱢᱮᱥ ᱥᱚᱨᱮᱱ ᱟᱡ ᱵᱟᱵᱟ, ᱩᱱᱤ ᱫᱚ ᱦᱟᱸᱜ 24,446 ᱵᱷᱳᱴ ᱛᱮ ᱩᱱᱤ ᱡᱟᱦᱟᱸᱭ ᱵᱟᱵᱩᱞᱟᱞ ᱥᱚᱨᱮᱱ ᱠᱷᱚᱱ ᱡᱟᱦᱟᱸᱭ ᱨᱟᱢᱫᱟᱥ ᱥᱚᱨᱮᱱ ᱩᱱᱤ ᱞᱟᱦᱟ ᱞᱮᱱᱟᱭ, ᱩᱱᱟᱹᱜ ᱵᱷᱳᱴ ᱛᱮ ᱡᱤᱛᱠᱟᱹᱨ ᱞᱮᱱᱟ᱾ ᱢᱮᱱᱠᱷᱟᱱ ᱚᱱᱟ ᱠᱷᱚᱱ ᱰᱚᱵᱚᱞ ᱢᱟᱨᱡᱤᱱ ᱛᱮ, ᱰᱚᱵᱚᱞ ᱵᱷᱳᱴ ᱛᱮ ᱦᱟᱸᱜ ᱱᱤᱛᱚᱜ ᱥᱚᱢᱮᱥ ᱥᱚᱨᱮᱱᱮ ᱡᱤᱛᱠᱟᱹᱨ ᱮᱱᱟ᱾ ᱚᱱᱠᱟᱜᱮ JLKM party, ᱡᱟᱦᱟᱸᱭ ᱫᱚ ᱨᱟᱢᱫᱟᱥ ᱢᱩᱨᱢᱩ ᱚᱱᱟ ᱠᱷᱚᱱ ᱡᱟᱦᱟᱸᱭ ᱛᱤᱸᱜᱩ ᱞᱮᱱᱟ, ᱩᱱᱤ ᱫᱚ ᱦᱟᱸᱜ 11,563 ᱵᱷᱳᱴ, ᱩᱱᱤᱭᱟᱜ ᱵᱷᱳᱴ ᱯᱨᱚᱛᱤᱥᱚᱛ ᱦᱚᱸ, ᱩᱱᱤᱭᱟᱜ ᱵᱷᱳᱴ ᱦᱚᱸ ᱩᱱᱤᱭᱟᱜ ᱡᱟᱹᱥᱛᱤ ᱟᱠᱟᱱ ᱛᱟᱭᱟ᱾ ᱞᱟᱦᱟ ᱫᱚ 8,000 ᱞᱮᱠᱟ ᱵᱷᱳᱴ ᱮ ᱟᱹᱜᱩ ᱟᱠᱟᱫ ᱛᱟᱦᱮᱱᱟ, ᱢᱮᱱᱠᱷᱟᱱ ᱱᱤᱭᱟᱹ ᱫᱷᱟᱣ ᱫᱚ 11,563 ᱵᱷᱳᱴ ᱩᱱᱤ ᱟᱹᱜᱩ ᱠᱮᱜᱼᱟᱭ᱾ ᱟᱨ ᱚᱱᱠᱟ ᱜᱮ ᱦᱟᱸᱜ ᱢᱤᱫᱴᱮᱱ ᱟᱵᱚᱣᱟᱜ ᱡᱟᱦᱟᱸ ᱢᱤᱫᱴᱮᱱ ᱯᱟᱨᱴᱤ, ᱟᱵᱚᱣᱟᱜ ᱵᱟᱯ ᱯᱟᱨᱴᱤ, ᱵᱷᱟᱨᱚᱛ ᱟᱹᱫᱤᱵᱟᱹᱥᱤ ᱯᱟᱨᱴᱤ, ᱢᱤᱫᱴᱮᱱ ᱟᱹᱫᱤᱵᱟᱹᱥᱤ ᱯᱟᱨᱴᱤ ᱢᱮᱱᱟᱜᱼᱟ, ᱩᱱᱤ ᱫᱚ ᱦᱟᱸᱜ 1,047 ᱵᱷᱳᱴ ᱩᱱᱤ ᱟᱹᱜᱩ ᱠᱮᱜᱼᱟ᱾ ᱚᱱᱠᱟ ᱜᱮ ᱟᱨᱦᱚᱸ ᱱᱤᱨᱫᱚᱞᱤᱭᱚ ᱠᱷᱚᱱ ᱢᱤᱫᱴᱮᱱ ᱢᱮᱱᱟᱭᱟ, ᱟᱭᱢᱟ ᱜᱮᱠᱚ ᱛᱤᱸᱜᱩ ᱞᱮᱱᱟ, ᱛᱚ ᱚᱱᱟᱨᱮ ᱢᱤᱫᱴᱮᱱ ᱦᱟᱸᱜ 15,000 ᱵᱷᱳᱴ ᱮ ᱟᱹᱜᱩ ᱠᱟᱜᱼᱟ, ᱢᱤᱫᱴᱮᱱ 11,000 ᱵᱷᱳᱴ ᱮ ᱟᱹᱜᱩ ᱠᱟᱜᱼᱟ᱾ ᱚᱱᱠᱟ ᱜᱮ ᱩᱱᱠᱩ 15,000 ᱫᱚ ᱵᱟᱝ, 1,500 ᱵᱷᱳᱴ ᱟᱨ ᱢᱤᱫᱴᱮᱱ 1,100 ᱵᱷᱳᱴ, ᱚᱱᱠᱟ ᱜᱮ ᱟᱹᱰᱤ ᱠᱚᱢ ᱠᱚᱢ ᱩᱱᱠᱩ ᱫᱚ ᱵᱷᱳᱴ ᱠᱚ ᱟᱹᱜᱩ ᱟᱠᱟᱫᱼᱟ᱾ ᱛᱚ ᱱᱚᱜᱼᱚ ᱱᱚᱝᱠᱟ ᱦᱟᱸᱜ ᱥᱚᱢᱮᱥ ᱥᱚᱨᱮᱱ ᱱᱤᱛᱚᱜ ᱮ ᱡᱤᱛᱠᱟᱹᱨ ᱠᱟᱱᱟ ᱜᱷᱟᱴᱥᱤᱞᱟ ᱵᱤᱫᱷᱟᱱ ᱥᱚᱵᱷᱟ ᱠᱷᱚᱱ, ᱡᱟᱦᱟᱸ ᱫᱚ ᱡᱷᱟᱲᱠᱷᱚᱸᱰ ᱯᱚᱱᱚᱛ ᱨᱮ ᱡᱟᱦᱟᱸ ᱵᱟᱭ ᱤᱞᱮᱠᱥᱚᱱ ᱡᱟᱦᱟᱸ ᱱᱚᱰᱮ ᱦᱩᱭᱱᱟ, ᱚᱱᱟ ᱨᱮᱫᱚ ᱦᱟᱸᱜ ᱥᱚᱢᱮᱥ ᱥᱚᱨᱮᱱ ᱱᱚᱰᱮ ᱡᱤᱛᱠᱟᱹᱨ ᱮᱱᱟᱭ ᱚᱱᱟ ᱜᱷᱟᱴᱥᱤᱞᱟ ᱵᱤᱫᱷᱟᱱ ᱥᱚᱵᱷᱟ ᱠᱷᱚᱱᱟᱜ᱾ ᱛᱚ ᱱᱚᱣᱟ ᱡᱟᱦᱟᱸ ᱮᱛᱚᱦᱚᱵ ᱨᱮ ᱤᱧ ᱢᱮᱱ ᱠᱮᱫ ᱛᱟᱵᱚᱱᱟ ᱡᱮ ᱩᱱᱤ ᱢᱚᱱᱛᱨᱤ ᱠᱚ ᱵᱮᱱᱟᱣ ᱫᱟᱲᱮᱭᱟᱭᱟ, ᱟᱨ ᱡᱟᱹᱨᱩᱲ ᱵᱮᱱᱟᱣ ᱞᱟᱹᱠᱛᱤ ᱠᱟᱱ ᱜᱮᱭᱟ, ᱪᱮᱫᱟᱜ ᱥᱮ ᱩᱱᱤ ᱡᱚᱠᱷᱚᱱ ᱩᱱᱟᱹᱜ ᱨᱮᱠᱚᱨᱰ ᱵᱷᱳᱴ ᱛᱮ ᱱᱚᱰᱮ ᱠᱷᱚᱱᱮ ᱡᱤᱛᱟᱹᱣ ᱮᱱᱟ, ᱩᱱᱠᱩᱣᱟᱜ ᱢᱟᱱ ᱤᱡᱽᱡᱚᱛ ᱮ ᱵᱟᱧᱪᱟᱣ ᱠᱮᱫ ᱛᱟᱠᱚᱣᱟ ᱡᱷᱟᱲᱠᱷᱚᱸᱰ ᱢᱩᱠᱛᱤ ᱢᱳᱨᱪᱟᱣᱟᱜ᱾ ᱪᱮᱫᱟᱜ ᱥᱮ ᱡᱩᱫᱤ ᱱᱚᱰᱮ ᱠᱷᱚᱱ ᱠᱚ ᱦᱟᱨᱟᱣ ᱠᱚᱜᱼᱟ, ᱛᱚ ᱡᱷᱟᱲᱠᱷᱚᱸᱰ ᱢᱩᱠᱛᱤ ᱢᱳᱨᱪᱟᱣᱟᱜ ᱡᱟᱦᱟᱸ ᱯᱨᱮᱥᱴᱤᱡᱽ ᱠᱟᱱᱟ, ᱩᱱᱤᱭᱟᱜ ᱥᱚᱱᱢᱟᱱ ᱠᱟᱱᱟ, ᱚᱱᱟ ᱠᱚᱢ ᱠᱚᱜᱼᱟ᱾ ᱢᱮᱱ ᱠᱮᱭᱟ ᱠᱚ ᱡᱮ ᱩᱱᱤ ᱫᱚ ᱡᱮ ᱱᱚᱠᱨᱤ ᱵᱟᱭ ᱮᱢᱚᱜ ᱠᱟᱱᱟ ᱥᱮ ᱦᱟᱱᱟ ᱵᱟᱭ ᱮᱢᱚᱜ ᱠᱟᱱᱟ, ᱱᱟᱣᱟ ᱵᱟᱭ ᱮᱢᱚᱜ ᱠᱟᱱᱟ, ᱡᱷᱟᱲᱠᱷᱚᱸᱰ ᱯᱚᱱᱚᱛ ᱨᱮ ᱢᱚᱡᱽ ᱵᱟᱭ ᱠᱟᱹᱢᱤᱭᱮᱫᱼᱟ, ᱚᱱᱟ ᱤᱭᱟᱹᱛᱮ ᱦᱚᱲ ᱩᱱᱤ ᱴᱷᱮᱱ ᱠᱷᱚᱱ ᱠᱚ ᱚᱪᱚᱜᱚᱜ ᱠᱟᱱᱟ ᱟᱨ ᱚᱱᱟ ᱠᱷᱟᱹᱛᱤᱨ ᱛᱮ ᱩᱱᱤ ᱫᱚ ᱵᱟᱠᱚ ᱡᱤᱛᱠᱟᱹᱨ ᱞᱮᱫᱮᱭᱟ᱾ ᱥᱮ ᱨᱟᱢᱫᱟᱥ ᱥᱚᱨᱮᱱ ᱟᱜ ᱦᱚᱸ ᱱᱚᱣᱟ ᱠᱚ ᱦᱩᱫᱤᱥ ᱠᱮᱭᱟ, ᱯᱟᱞᱮ ᱨᱟᱢᱫᱟᱥ ᱥᱚᱨᱮᱱ ᱩᱱᱟᱹᱜ ᱵᱮᱥ ᱵᱟᱭ ᱠᱟᱹᱢᱤ ᱟᱠᱟᱫ ᱛᱟᱦᱮᱱᱟ, ᱥᱮ ᱥᱚᱢᱮᱛ ᱥᱚᱨᱮᱱ ᱨᱟᱢᱫᱟᱥ ᱥᱚᱨᱮᱱ ᱞᱮᱠᱟ ᱜᱟᱹᱠᱷᱩᱲ ᱵᱟᱹᱱᱩᱭᱟ, ᱱᱚᱜᱼᱚ ᱱᱤᱭᱟᱹ ᱠᱚ ᱟᱭᱢᱟ ᱠᱤᱪᱷᱩ ᱪᱟᱨᱪᱟ ᱦᱩᱭ ᱠᱚᱜᱼᱟ᱾ ᱛᱚ ᱚᱱᱟ ᱤᱭᱟᱹᱛᱮ ᱩᱱᱠᱩᱣᱟᱜ ᱡᱟᱦᱟᱸ ᱞᱟᱡᱟᱣ ᱮ ᱫᱟᱯᱟᱞ ᱠᱮᱫ ᱛᱟᱠᱚᱣᱟ ᱥᱚᱢᱮᱛ ᱥᱚᱨᱮᱱ, ᱥᱚᱢᱮᱛ ᱥᱚᱨᱮᱱ ᱮ ᱡᱤᱛᱠᱟᱹᱨ ᱮᱱᱟ ᱟᱹᱰᱤ ᱡᱟᱹᱥᱛᱤ ᱵᱷᱳᱴ ᱛᱮ, 1 ᱞᱟᱠᱷ ᱵᱷᱳᱴ ᱩᱱᱤ ᱟᱹᱜᱩ ᱠᱮᱜᱼᱟ᱾ ᱛᱚ ᱚᱱᱟ ᱠᱷᱟᱹᱛᱤᱨ ᱛᱮ ᱩᱱᱤ ᱫᱚ ᱡᱟᱹᱨᱩᱲ ᱠᱷᱟᱡ ᱡᱟᱹᱨᱩᱲ ᱜᱮ ᱩᱱᱤ ᱫᱚ ᱢᱚᱱᱛᱨᱤ ᱵᱮᱱᱟᱣ ᱞᱟᱹᱠᱛᱤ ᱠᱟᱱ ᱜᱮᱭᱟ᱾ ᱪᱮᱫᱟᱜ ᱥᱮ ᱱᱚᱣᱟ ᱠᱷᱚᱱ ᱞᱟᱦᱟ ᱡᱟᱦᱟᱸᱭ ᱜᱮᱠᱚ ᱵᱮᱱᱟᱣ ᱠᱟᱱᱟ, ᱛᱚ ᱩᱱᱠᱩ ᱨᱮᱱ ᱚᱲᱟᱜ ᱦᱚᱲ, ᱪᱟᱦᱮ ᱩᱱᱠᱩ ᱨᱮᱱ ᱟᱡ ᱵᱟᱹᱦᱩ, ᱪᱟᱦᱮ ᱟᱡ ᱨᱮᱱ ᱠᱚᱲᱟ, ᱡᱟᱦᱟᱸᱭ ᱜᱮ ᱩᱱᱠᱩ ᱢᱚᱱᱛᱨᱤ ᱠᱚ ᱵᱮᱱᱟᱣ ᱟᱠᱟᱫ ᱠᱚᱣᱟ, ᱚᱱᱟᱜᱮ ᱦᱮᱢᱚᱱᱛ ᱥᱚᱨᱠᱟᱨᱟᱜ ᱞᱟᱦᱟ ᱫᱚᱢ ᱡᱟᱦᱟᱸ ᱦᱮᱢᱚᱱᱛ ᱥᱚᱨᱮᱱ 1.0 ᱡᱟᱦᱟᱸ ᱥᱚᱨᱠᱟᱨ ᱛᱟᱦᱮᱸ ᱠᱟᱱᱟ, ᱡᱟᱦᱟᱸ ᱮᱛᱚᱦᱚᱵ ᱨᱮ ᱡᱟᱦᱟᱸ ᱥᱚᱨᱠᱟᱨ ᱛᱟᱦᱮᱸ ᱠᱟᱱ ᱛᱟᱭᱟ, ᱚᱱᱟ ᱨᱮᱦᱚᱸ ᱱᱚᱣᱟ ᱜᱮ ᱩᱱᱤᱭᱟᱜ ᱱᱤᱭᱚᱢ ᱛᱟᱦᱮᱸ ᱞᱮᱱᱟ ᱡᱮ ᱡᱟᱦᱟᱸᱭ ᱜᱮ ᱦᱟᱸᱜ ᱜᱚᱡᱚᱜ ᱠᱟᱱᱟᱭ, ᱢᱚᱱᱛᱨᱤ ᱛᱟᱦᱮᱱ ᱛᱩᱞᱩᱡ ᱡᱩᱫᱤ ᱜᱚᱡᱚᱜ ᱠᱟᱱᱟ, ᱛᱚ ᱟᱠᱚ ᱚᱲᱟᱜ ᱨᱮᱱ ᱜᱮ ᱡᱟᱦᱟᱸᱭ ᱜᱮ ᱢᱚᱱᱛᱨᱤ ᱦᱟᱸᱜ ᱠᱚ ᱵᱮᱱᱟᱣ ᱤᱫᱤ ᱠᱟᱱ ᱛᱟᱦᱮᱱᱟ, ᱚᱱᱠᱟ ᱧᱮᱞ ᱟᱠᱟᱱᱟ᱾ ᱛᱚ ᱱᱤᱛ ᱡᱚᱠᱷᱚᱱ ᱱᱩᱭ ᱦᱟᱸᱜ ᱵᱟᱠᱚ ᱵᱮᱱᱟᱣ ᱞᱮᱫᱮᱭᱟ, ᱮᱛᱚᱦᱚᱵ ᱨᱮᱫᱚ ᱵᱟᱠᱚ ᱵᱮᱱᱟᱣ ᱞᱮᱫᱮᱭᱟ, ᱢᱮᱱᱠᱷᱟᱱ ᱱᱤᱛ ᱡᱚᱠᱷᱚᱱ ᱩᱱᱤ ᱡᱤᱛᱟᱹᱣ ᱮᱱᱟ, ᱩᱱᱤ ᱨᱮᱠᱚᱨᱰ ᱵᱷᱳᱴ ᱛᱮ ᱡᱚᱠᱷᱚᱱᱮ ᱡᱤᱛᱟᱹᱣ ᱮᱱᱟ, ᱩᱱᱟᱹᱜ ᱡᱟᱹᱥᱛᱤ ᱵᱷᱳᱴ ᱛᱮ ᱡᱚᱠᱷᱚᱱᱮ ᱡᱤᱛᱟᱹᱣ ᱮᱱᱟ, ᱛᱚ ᱡᱩᱫᱤ ᱱᱩᱭ ᱡᱩᱫᱤ ᱱᱤᱛ ᱥᱚᱢᱚᱭ ᱡᱩᱫᱤ ᱱᱚᱝᱠᱟ ᱨᱮ ᱡᱩᱫᱤ ᱩᱱᱤ ᱡᱩᱫᱤ ᱢᱚᱱᱛᱨᱤ ᱵᱟᱢ ᱵᱮᱱᱟᱣᱮᱭᱟ, ᱛᱚᱵᱮ ᱪᱮᱫ? ᱪᱮᱫᱟᱜ ᱥᱮ ᱡᱚᱜᱚᱱᱱᱟᱛᱷ ᱢᱟᱦᱟᱛᱚ ᱫᱚ ᱯᱟᱲᱦᱟᱣ ᱜᱮ ᱛᱟᱦᱮᱸ ᱠᱟᱱᱟ, ᱟᱡᱨᱮᱱ ᱵᱟᱹᱦᱩ ᱫᱚ ᱯᱟᱲᱦᱟᱣ ᱵᱟᱭ ᱛᱟᱦᱮᱸ ᱠᱟᱱᱟ, ᱢᱮᱱᱠᱷᱟᱱ ᱮᱱᱛᱮ ᱨᱮᱦᱚᱸ ᱡᱚᱜᱚᱱᱱᱟᱛᱷ ᱢᱟᱦᱟᱛᱚ ᱦᱟᱸᱜ ᱠᱚ ᱵᱮᱱᱟᱣ ᱠᱟᱫᱮ ᱛᱟᱦᱮᱸᱫ ᱥᱤᱪᱪᱷᱟ ᱢᱚᱱᱛᱨᱤ᱾ ᱛᱚ ᱟᱡᱨᱮᱱ ᱵᱟᱹᱦᱩ ᱫᱚ ᱦᱟᱸᱜ ᱥᱤᱪᱪᱷᱟ ᱢᱚᱱᱛᱨᱤ ᱫᱚ ᱵᱟᱠᱚ ᱵᱮᱱᱟᱣ ᱞᱮᱫᱮᱭᱟ, ᱪᱮᱫᱟᱜ ᱥᱮ ᱚᱞ ᱯᱟᱲᱦᱟᱣ ᱩᱱᱤ ᱫᱚ ᱵᱟᱭ ᱛᱟᱦᱮᱸ ᱠᱟᱱᱟ, ᱚᱱᱟ ᱠᱷᱟᱹᱛᱤᱨ ᱛᱮ ᱩᱱᱤ ᱫᱚ ᱮᱴᱟᱜ ᱢᱚᱫᱽᱫᱷᱚ ᱱᱤᱥᱮᱫᱷ ᱢᱚᱱᱛᱨᱤ ᱩᱱᱤ ᱠᱚ ᱵᱮᱱᱟᱣ ᱞᱮᱫᱮᱭᱟ᱾ ᱛᱚ ᱱᱚᱰᱮ ᱢᱟ ᱦᱟᱸᱜ ᱨᱟᱢᱫᱟᱥ ᱥᱚᱨᱮᱱ ᱯᱟᱲᱦᱟᱣ ᱢᱚᱱᱛᱨᱤ ᱛᱟᱦᱮᱸ ᱠᱟᱱᱟ, ᱥᱤᱪᱪᱷᱟ ᱢᱚᱱᱛᱨᱤ ᱛᱟᱦᱮᱸ ᱠᱟᱱᱟ ᱟᱨ ᱚᱞ ᱯᱟᱲᱦᱟᱣ ᱜᱮ ᱛᱟᱦᱮᱸ ᱠᱟᱱᱟ᱾ ᱛᱚ ᱟᱡᱨᱮᱱ ᱠᱚᱲᱟ ᱦᱚᱸ ᱱᱤᱛᱚᱜ ᱡᱟᱦᱟᱸ ᱞᱮᱠᱟ ᱠᱚ ᱞᱟᱹᱭᱫᱟ, ᱩᱱᱤ ᱤᱧᱡᱤᱱᱤᱭᱟᱨ ᱨᱮᱱᱟᱜ ᱮ ᱯᱟᱲᱦᱟᱣ ᱠᱟᱱᱟ᱾ ᱛᱚ ᱩᱱᱤ ᱫᱚ ᱦᱟᱸᱜ ᱥᱤᱪᱪᱷᱟ ᱢᱚᱱᱛᱨᱤ ᱛᱟᱦᱮᱱ ᱞᱮᱠ ᱦᱚᱸ, ᱢᱟᱱᱮ ᱚᱱᱟ ᱞᱮᱠ ᱦᱚᱸ ᱢᱮᱱᱟᱭ ᱜᱮᱭᱟ ᱡᱮ ᱩᱱᱤ ᱥᱤᱪᱪᱷᱟ ᱢᱚᱱᱛᱨᱤ ᱛᱟᱦᱮᱸ ᱫᱟᱲᱮᱭᱟᱜ ᱜᱮᱭᱟ, ᱚᱱᱟ ᱞᱟᱹᱜᱤᱫ ᱩᱱᱤᱭᱟᱜ ᱱᱚᱞᱮᱡᱽ ᱢᱮᱱᱟᱜ ᱛᱟᱭ ᱜᱮᱭᱟ᱾ ᱛᱚ ᱚᱱᱟ ᱤᱭᱟᱹᱛᱮ ᱩᱱᱤ ᱥᱤᱪᱪᱷᱟ ᱢᱚᱱᱛᱨᱤ ᱠᱚ ᱵᱮᱱᱟᱣᱮ ᱜᱮᱭᱟ, ᱱᱚᱣᱟ ᱟᱥᱟ ᱢᱮᱱᱟᱜᱼᱟ, ᱵᱮᱱᱟᱣᱮ ᱜᱮᱭᱟ ᱠᱚ᱾ ᱟᱨ ᱡᱩᱫᱤ ᱥᱤᱪᱪᱷᱟ ᱢᱚᱱᱛᱨᱤ ᱵᱟᱠᱚ ᱵᱮᱱᱟᱣᱮ ᱨᱮᱦᱚᱸ, ᱮᱴᱟᱜ ᱢᱚᱱᱛᱨᱤ ᱵᱮᱱᱟᱣ ᱞᱟᱹᱠᱛᱤ ᱠᱟᱱ ᱜᱮᱭᱟ᱾ ᱪᱮᱫᱟᱜ ᱥᱮ ᱡᱟᱦᱟᱸ ᱞᱮᱠᱟ ᱩᱱᱠᱩᱣᱟᱜ ᱞᱟᱦᱟ ᱠᱷᱚᱱᱟᱜ ᱱᱤᱭᱚᱢ ᱛᱟᱦᱮᱸ ᱠᱟᱱᱟ, ᱞᱟᱦᱟ ᱠᱷᱚᱱᱟᱜ ᱩᱱᱠᱩ ᱠᱚ ᱠᱟᱹᱢᱤ ᱟᱹᱜᱩ ᱟᱠᱟᱫ, ᱚᱱᱟ ᱞᱮᱠᱟᱛᱮ ᱡᱮ ᱩᱱᱤ ᱫᱚ ᱢᱚᱱᱛᱨᱤ ᱵᱮᱱᱟᱣ ᱞᱟᱹᱠᱛᱤ ᱠᱟᱱ ᱜᱮᱭᱟ᱾ ᱛᱚ ᱱᱚᱣᱟ ᱜᱮ ᱱᱤᱛᱚᱜ ᱨᱮᱱᱟᱜ ᱠᱷᱚᱵᱚᱨ ᱫᱚ ᱱᱚᱣᱟ ᱜᱮ ᱡᱮ ᱡᱟᱦᱟᱸ ᱥᱚᱢᱮᱥ ᱥᱚᱨᱮᱱ, ᱩᱱᱤ ᱜᱷᱟᱴᱥᱤᱞᱟ ᱵᱤᱫᱷᱟᱱ ᱥᱚᱵᱷᱟ ᱠᱷᱚᱱ ᱚᱸᱰᱮ ᱠᱷᱚᱱᱮ ᱡᱤᱛᱠᱟᱹᱨ ᱟᱠᱟᱱᱟ᱾ ᱟᱨ ᱡᱤᱛᱠᱟᱹᱨ ᱠᱟᱛᱮ ᱡᱟᱦᱟᱸ ᱫᱚ ᱵᱷᱟᱨᱚᱛᱤᱭᱚ ᱡᱚᱱᱚᱛᱟ ᱯᱟᱨᱴᱤ ᱨᱮᱱ ᱡᱟᱦᱟᱸᱭ ᱵᱟᱵᱩᱞᱟᱞ ᱥᱚᱨᱮᱱ ᱠᱟᱱᱟ, ᱩᱱᱤ ᱦᱟᱸᱜ ᱦᱟᱨᱟᱣ ᱠᱟᱫᱮᱭᱟ᱾ ᱛᱚ ᱱᱤᱛᱚᱜ ᱟᱹᱰᱤ ᱪᱤᱱᱛᱟᱹ ᱨᱮᱱᱟᱜ ᱠᱟᱛᱷᱟ ᱜᱮ ᱡᱮ ᱡᱟᱦᱟᱸᱭ ᱫᱚ ᱵᱟᱵᱩᱞᱟᱞ ᱥᱚᱨᱮᱱ ᱵᱟᱨ ᱫᱷᱟᱣ ᱮ ᱦᱟᱨᱟᱣᱱᱟ, ᱞᱟᱦᱟ ᱦᱚᱸ ᱟᱡ ᱵᱟᱵᱟ ᱴᱷᱮᱡ ᱦᱚᱸᱭ ᱦᱟᱨᱟᱣ ᱦᱚᱪᱚᱭᱮᱱᱟ ᱟᱨ ᱱᱤᱭᱟᱹ ᱫᱷᱟᱣ ᱦᱚᱸ ᱥᱚᱢᱮᱥ ᱥᱚᱨᱮᱱ ᱴᱷᱮᱡ ᱦᱚᱸᱭ ᱦᱟᱨᱟᱣ ᱦᱚᱪᱚᱭᱮᱱᱟ᱾ ᱟᱡ ᱵᱟᱵᱟ ᱴᱷᱮᱱ ᱫᱚ 24,000 ᱵᱷᱳᱴ ᱛᱮ ᱦᱟᱨᱟᱣ ᱦᱚᱪᱚ ᱞᱮᱱᱟ ᱟᱨ ᱱᱚᱰᱮ ᱫᱚ 36,000 ᱵᱷᱳᱴ ᱛᱮ, 38,000 ᱵᱷᱳᱴ ᱛᱮ ᱱᱚᱰᱮ ᱦᱟᱸᱜ ᱦᱟᱨᱟᱣ ᱦᱚᱪᱚᱭᱮᱱᱟ᱾ ᱛᱚ ᱟᱹᱰᱤ ᱜᱮ ᱩᱱᱤ ᱞᱟᱹᱜᱤᱫ ᱫᱚ ᱪᱤᱱᱛᱟᱹ ᱨᱮᱱᱟᱜ ᱠᱟᱛᱷᱟ ᱡᱮ ᱵᱟᱨ ᱫᱚᱢ ᱩᱱᱤ ᱦᱟᱨᱟᱣᱱᱟ, ᱟᱨ ᱚᱱᱟ ᱨᱮ ᱦᱟᱸᱜ ᱞᱟᱹᱴᱩ ᱞᱟᱹᱴᱩ ᱱᱮᱛᱟᱣᱟᱜ ᱚᱱᱟ ᱥᱟᱯᱳᱨᱴ ᱛᱟᱦᱮᱸ ᱞᱮᱱᱟ᱾ ᱡᱮᱥᱮ ᱜᱷᱟᱴᱥᱤᱞᱟ ᱨᱮᱦᱚᱸ ᱡᱮ ᱯᱨᱚᱫᱷᱟᱱ ᱢᱚᱱᱛᱨᱤᱭᱟᱜ ᱥᱟᱯᱳᱨᱴ ᱦᱚᱸ ᱛᱟᱦᱮᱸ ᱞᱮᱱᱟ, ᱥᱮ ᱡᱚᱛᱚ ᱥᱮᱬᱟ ᱥᱮᱬᱟ ᱱᱮᱛᱟᱣᱟᱜ ᱥᱟᱯᱳᱨᱴ ᱛᱟᱦᱮᱸ ᱞᱮᱱᱟ᱾ ᱟᱨ ᱦᱟᱱᱟ ᱫᱷᱟᱣ ᱦᱚᱸ ᱚᱱᱠᱟᱜᱮ ᱞᱟᱹᱴᱩ ᱞᱟᱹᱴᱩ ᱱᱮᱛᱟᱣᱟᱜ ᱥᱟᱯᱳᱨᱴ ᱛᱟᱦᱮᱸ ᱞᱮᱱᱟ, ᱚᱢᱤᱛ ᱥᱟᱦᱟᱣᱟᱜ ᱦᱚᱸ ᱥᱟᱯᱳᱨᱴ ᱛᱟᱦᱮᱸ ᱞᱮᱱᱟ᱾ ᱟᱨᱦᱚᱸ ᱦᱟᱱᱟ ᱫᱷᱟᱣ ᱢᱟ ᱦᱟᱸᱜ ᱦᱮᱢᱚᱱᱛ ᱵᱤᱥᱣᱟ ᱥᱚᱨᱢᱟ ᱟᱨ ᱟᱨᱦᱚᱸ ᱢᱤᱫᱴᱮᱱ ᱡᱟᱦᱟᱸᱭ ᱢᱚᱫᱽᱫᱷᱚ ᱯᱨᱚᱫᱮᱥ ᱨᱮᱱ ᱡᱟᱦᱟᱸᱭ ᱢᱩᱠᱷᱭᱚᱢᱚᱱᱛᱨᱤ ᱛᱟᱦᱮᱸ ᱠᱟᱱᱟ ᱥᱤᱵᱨᱟᱡᱽ ᱥᱤᱝ ᱪᱳᱣᱦᱟᱱ, ᱩᱱᱤ ᱦᱚᱸ ᱱᱚᱰᱮ ᱠᱚ ᱟᱹᱜᱩ ᱞᱮᱫᱮᱭᱟ ᱟᱨ ᱟᱹᱰᱤ ᱟᱸᱴ ᱱᱚᱰᱮ ᱠᱚ ᱯᱨᱚᱪᱟᱨ ᱞᱮᱫᱼᱟ ᱠᱚ᱾ ᱢᱮᱱᱠᱷᱟᱱ ᱮᱱᱛᱮ ᱨᱮᱦᱚᱸ ᱩᱱᱨᱮ ᱵᱟᱵᱩᱞᱟᱞ ᱥᱚᱨᱮᱱᱮ ᱦᱟᱨᱟᱣ ᱞᱮᱱᱟ᱾ ᱟᱨ ᱟᱡ ᱵᱟᱵᱟᱣᱟᱜ ᱦᱚᱸ ᱚᱸᱰᱮ ᱯᱨᱮᱥᱴᱤᱡᱽ ᱢᱮᱱᱟᱜᱼᱟ᱾ ᱚᱱᱟ ᱴᱟᱴᱟ ᱮᱨᱤᱭᱟ ᱨᱮᱫᱚ ᱥᱮ ᱚᱱᱟ ᱠᱚᱞᱦᱟᱱ ᱮᱨᱤᱭᱟ ᱨᱮᱫᱚ ᱟᱹᱰᱤ ᱡᱟᱹᱥᱛᱤ ᱩᱱᱤ ᱠᱚ ᱵᱟᱲᱟᱭᱟ, ᱚᱱᱟ ᱠᱚᱞᱦᱟᱱ ᱴᱟᱭᱜᱟᱨ ᱢᱮᱱᱛᱮ, ᱠᱚᱞᱦᱟᱱ ᱛᱟᱹᱨᱩᱵ ᱢᱮᱱᱛᱮ, ᱡᱟᱢᱥᱮᱫᱽᱯᱩᱨ ᱥᱮᱱᱤᱡ ᱛᱟᱹᱨᱩᱵ ᱢᱮᱱᱛᱮ ᱩᱱᱤ ᱠᱚ ᱵᱟᱰᱟᱭᱮᱭᱟ᱾ ᱟᱨ ᱮᱱᱛᱮ ᱨᱮᱦᱚᱸ ᱩᱱᱟᱹᱜ ᱟᱡ ᱵᱟᱵᱟ ᱡᱟᱦᱟᱸ ᱛᱟᱹᱨᱩᱵ ᱠᱚ ᱢᱮᱛᱟᱭᱟ, ᱩᱱᱤᱭᱟᱜ ᱥᱟᱯᱳᱨᱴ ᱦᱚᱸ ᱩᱱᱟᱹᱜ ᱡᱟᱹᱥᱛᱤ ᱛᱟᱦᱮᱸ ᱠᱟᱱᱟ᱾ ᱟᱨ ᱚᱱᱟ ᱥᱟᱶᱛᱮ ᱡᱟᱦᱟᱸᱭ ᱵᱷᱟᱨᱚᱛ ᱡᱚᱱᱚᱛᱟ ᱯᱟᱨᱴᱤ ᱨᱮᱱ ᱥᱮᱬᱟ ᱥᱮᱬᱟ ᱞᱤᱰᱟᱨᱟᱜ ᱩᱱᱟᱹᱜ ᱥᱟᱯᱳᱨᱴ ᱛᱟᱦᱮᱸ ᱞᱮᱱᱟ, ᱢᱮᱱᱠᱷᱟᱱ ᱵᱟᱨ ᱫᱷᱟᱣ ᱨᱮ ᱩᱱᱤ ᱡᱤᱛᱠᱟᱹᱨ ᱜᱮ ᱵᱟᱭ ᱡᱤᱛᱠᱟᱹᱨ ᱫᱟᱲᱮᱭᱟᱫᱟ᱾ ᱛᱚ ᱚᱱᱟ ᱤᱭᱟᱹᱛᱮ ᱩᱱᱤ ᱞᱟᱹᱜᱤᱫ ᱟᱹᱰᱤ ᱜᱮ ᱪᱤᱱᱛᱟᱹ ᱨᱮᱱᱟᱜ ᱠᱟᱛᱷᱟ ᱠᱟᱱᱟ᱾ ᱢᱮᱱᱠᱷᱟᱱ ᱱᱚᱛᱮ ᱦᱟᱸᱜ ᱡᱷᱟᱲᱠᱷᱚᱸᱰ ᱢᱩᱠᱛᱤ ᱢᱳᱨᱪᱟ ᱞᱟᱹᱜᱤᱫ ᱫᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ, ᱡᱟᱦᱟᱸ ᱫᱚ ᱥᱚᱢᱮᱥ ᱥᱚᱨᱮᱱ ᱞᱟᱹᱜᱤᱫ ᱫᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱪᱮᱫᱟᱜ ᱥᱮ ᱩᱱᱤ ᱯᱟᱹᱦᱤᱞ ᱫᱷᱟᱣ ᱞᱟᱹᱜᱤᱫ ᱨᱮᱜᱮ ᱩᱱᱤ ᱡᱤᱛᱟᱹᱣ ᱮᱱᱟ᱾ ᱡᱟᱦᱟᱸᱭ ᱠᱚ ᱫᱚ ᱦᱟᱸᱜ ᱩᱱᱤ ᱵᱟᱝ ᱡᱤᱛᱟᱹᱜ ᱠᱚ ᱢᱮᱛᱟᱭ ᱠᱟᱱ ᱛᱟᱦᱮᱱᱟ, ᱩᱱᱤ ᱡᱤᱛᱟᱹᱣ ᱮᱱᱟ᱾ ᱛᱚ ᱱᱚᱣᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱ ᱜᱮᱭᱟ ᱡᱷᱟᱲᱠᱷᱚᱸᱰ ᱢᱩᱠᱛᱤ ᱢᱳᱨᱪᱟ ᱞᱟᱹᱜᱤᱫ, ᱦᱮᱢᱚᱱᱛ ᱥᱚᱨᱮᱱ ᱞᱟᱹᱜᱤᱫ, ᱟᱨ ᱡᱟᱦᱟᱸ ᱫᱚ ᱥᱚᱢᱮᱥ ᱥᱚᱨᱮᱱ ᱞᱟᱹᱜᱤᱫ, ᱟᱠᱚ ᱜᱷᱟᱨᱚᱸᱡᱽ ᱞᱟᱹᱜᱤᱫ ᱡᱮ ᱩᱱᱠᱩ ᱦᱟᱸᱜ ᱠᱚ ᱥᱟᱯᱳᱨᱴ ᱟᱫ ᱠᱚᱣᱟ᱾ ᱟᱨ ᱚᱱᱟ ᱥᱟᱶᱛᱮ ᱱᱚᱰᱮ ᱱᱚᱣᱟ ᱦᱚᱸ ᱧᱮᱞ ᱮᱱᱟ ᱡᱮ ᱡᱟᱦᱟᱸ ᱫᱚ ᱟᱹᱫᱤᱵᱟᱹᱥᱤ ᱠᱟᱱᱟ ᱠᱚ, ᱟᱹᱫᱤᱵᱟᱹᱥᱤ ᱞᱟᱹᱜᱤᱫ ᱦᱚᱸ ᱢᱤᱫ ᱨᱚᱠᱚᱢ ᱛᱮ ᱢᱤᱫᱴᱮᱱ ᱫᱟᱫᱟ ᱦᱚᱲᱮ ᱢᱮᱱᱮᱫ ᱛᱟᱦᱮᱸ ᱞᱮᱠᱟ ᱡᱮ ᱢᱤᱫᱴᱮᱱ ᱨᱟᱹᱥᱠᱟᱹ ᱨᱮᱱᱟᱜ ᱠᱟᱛᱷᱟ ᱫᱚ ᱱᱚᱣᱟ ᱜᱮ ᱡᱮ ᱡᱟᱦᱟᱸ ᱫᱚ JLKM ᱚᱸᱰᱮ ᱠᱷᱚᱱ ᱡᱤᱛᱠᱟᱹᱨᱚᱜ ᱞᱮᱠᱟ ᱱᱚᱝᱠᱟ ᱵᱩᱡᱷᱟᱹᱜ ᱠᱟᱱ ᱛᱟᱦᱮᱸᱫ᱾ ᱪᱮᱫᱟᱜ ᱥᱮ ᱡᱟᱦᱟᱸ ᱫᱚ ᱠᱩᱲᱢᱤ ᱦᱟᱸᱜ ᱠᱚ ᱟᱱᱫᱳᱞᱚᱱᱮᱫᱼᱟ, ᱠᱩᱲᱢᱤ ᱫᱚ JLKM ᱜᱮ, ᱡᱟᱭᱨᱟᱢ ᱢᱟᱦᱟᱛᱚ ᱜᱮ ᱩᱱᱤ ᱠᱚ ᱠᱩᱥᱤᱭᱟᱭ ᱠᱟᱱᱟ᱾ ᱪᱮᱫᱟᱜ ᱠᱚ ᱠᱩᱥᱤᱭᱟᱭ ᱠᱟᱱᱟ? ᱪᱮᱫᱟᱜ ᱥᱮ ᱩᱱᱤ ᱫᱚ ᱦᱟᱸᱜ ᱠᱩᱲᱢᱤ ᱟᱱᱫᱳᱞᱚᱱ ᱨᱮ ᱩᱱᱤ ᱜᱚᱲᱚ ᱟᱠᱚ ᱠᱟᱱᱟ᱾ ᱛᱚ ᱚᱱᱟ ᱠᱷᱟᱹᱛᱤᱨ ᱛᱮ ᱩᱱᱤ ᱠᱚ ᱠᱩᱥᱤᱭᱟᱭ ᱠᱟᱱᱟ᱾ ᱛᱚ ᱩᱱᱤ ᱥᱮᱫ ᱜᱮ ᱦᱟᱸᱜ ᱠᱩᱲᱢᱤᱭᱟᱜ ᱫᱚ ᱡᱟᱹᱥᱛᱤ ᱵᱷᱳᱴ ᱫᱚ ᱚᱱᱛᱮ ᱜᱮ ᱪᱟᱞᱟᱣᱱᱟ, ᱢᱟᱱᱮ ᱥᱟᱱᱟᱢ ᱞᱮᱠᱟ ᱜᱮ ᱩᱱᱤ ᱥᱮᱫ ᱜᱮ ᱵᱷᱳᱴ ᱪᱟᱞᱟᱣᱱᱟ᱾ ᱡᱚᱠᱷᱚᱱ ᱥᱟᱱᱟᱢ ᱞᱮᱠᱟ ᱩᱱᱤ ᱥᱮᱫ ᱵᱷᱳᱴ ᱪᱟᱞᱟᱣᱱᱟ, ᱛᱚ ᱦᱚᱲ ᱠᱚ ᱵᱚᱛᱚᱨᱚᱜ ᱠᱟᱱ ᱛᱟᱦᱮᱱᱟ ᱡᱮ ᱦᱩᱭ ᱫᱟᱲᱮᱭᱟᱜᱼᱟ ᱡᱮ ᱡᱟᱭᱨᱟᱢ ᱢᱟᱦᱟᱛᱚᱭ ᱡᱤᱛᱟᱹᱜᱼᱟ ᱟᱨ ᱠᱩᱲᱵᱤ ᱟᱹᱫᱤᱵᱟᱹᱥᱤ ᱵᱮᱱᱟᱣ ᱨᱮ ᱟᱹᱰᱤ ᱡᱟᱹᱥᱛᱤ ᱡᱳᱨᱮ ᱞᱟᱜᱟᱣᱟ᱾ ᱪᱮᱫᱟᱜ ᱥᱮ ᱩᱱᱠᱩ ᱠᱚ ᱞᱟᱹᱭᱮᱜᱼᱟ, ᱚᱱᱠᱟ ᱠᱚ ᱞᱟᱹᱭᱮᱜᱼᱟ ᱡᱮ ᱡᱷᱟᱲᱠᱷᱚᱸᱰ ᱟᱞᱮᱭᱟᱜ 24% ᱟᱞᱮᱭᱟᱜ ᱡᱚᱱᱥᱚᱝᱠᱷᱟ ᱢᱮᱱᱟᱜᱼᱟ, ᱟᱹᱰᱤ ᱡᱟᱹᱥᱛᱤ ᱟᱞᱮᱭᱟᱜ ᱡᱚᱱᱥᱚᱝᱠᱷᱟ ᱢᱮᱱᱟᱜᱼᱟ᱾ ᱢᱮᱱᱠᱷᱟᱱ ᱱᱚᱣᱟ ᱨᱮ ᱡᱚᱠᱷᱚᱱ ᱥᱟᱱᱟᱢ ᱜᱮ, ᱡᱚᱠᱷᱚᱱ JLKM ᱥᱮᱫ ᱠᱚ ᱵᱷᱳᱴ ᱠᱮᱫᱟ, ᱛᱚ ᱩᱠᱩᱨ ᱡᱚᱱᱥᱚᱝᱠᱷᱟ ᱱᱚᱰᱮ ᱢᱟ ᱵᱟᱝ ᱫᱮᱠᱷᱟᱣ ᱞᱮᱱᱟ, ᱢᱟᱛᱨᱚ 11,000 ᱜᱮ ᱫᱮᱠᱷᱟᱣ ᱮᱱᱟ᱾ ᱚᱱᱟ ᱨᱮᱦᱚᱸ ᱟᱨᱦᱚᱸ ᱟᱹᱫᱤᱵᱟᱹᱥᱤᱭᱟᱜ ᱵᱷᱳᱴ ᱦᱚᱸ ᱢᱮᱱᱟᱜᱼᱟ, ᱟᱨᱦᱚᱸ ᱮᱴᱟᱜ ᱡᱟᱹᱛᱤᱭᱟᱜ ᱦᱚᱸ ᱵᱷᱳᱴ ᱦᱚᱸ ᱢᱮᱱᱟᱜᱼᱟ᱾ ᱢᱮᱱᱠᱷᱟᱱ ᱱᱚᱰᱮ 1,04,000 ᱵᱷᱳᱴ ᱟᱹᱫᱤᱵᱟᱹᱥᱤᱭᱟᱜ ᱦᱚᱸ ᱱᱚᱰᱮ ᱧᱮᱞ ᱮᱱᱟ, ᱡᱟᱦᱟᱸ ᱫᱚ ᱡᱷᱟᱲᱠᱷᱚᱸᱰ ᱢᱩᱠᱛᱤ ᱢᱳᱨᱪᱟ ᱥᱮ ᱥᱳᱢᱮᱥ ᱥᱚᱨᱮᱱ ᱥᱮ, ᱪᱮᱫᱟᱜ ᱥᱮ ᱱᱤᱛᱚᱜ ᱱᱤᱭᱟᱹ ᱫᱷᱟᱣ ᱱᱚᱝᱠᱟ ᱵᱩᱡᱷᱟᱹᱣ ᱠᱟᱱᱟ ᱡᱮ ᱟᱹᱫᱤᱵᱟᱹᱥᱤ ᱫᱚ ᱦᱟᱸᱜ ᱥᱳᱢᱮᱥ ᱥᱚᱨᱮᱱ ᱥᱮᱫ ᱜᱮ, ᱡᱷᱟᱲᱠᱷᱚᱸᱰ ᱢᱩᱠᱛᱤ ᱢᱳᱨᱪᱟ ᱥᱮᱫ ᱠᱚ ᱵᱷᱳᱴ ᱟᱠᱟᱫᱼᱟ᱾ ᱪᱮᱫᱟᱜ ᱥᱮ ᱩᱱᱠᱩᱣᱟᱜ ᱱᱚᱣᱟ ᱦᱚᱸ ᱩᱫᱽᱫᱮᱥ ᱛᱟᱦᱮᱸ ᱠᱟᱱ ᱛᱟᱠᱚᱣᱟ ᱡᱮ ᱵᱟᱝᱢᱟ ᱡᱮ JLKM ᱫᱚ ᱦᱟᱸᱜ ᱵᱟᱵᱚᱱ ᱡᱤᱛᱠᱟᱹᱨ ᱦᱚᱪᱚᱣᱟᱭᱟ, ᱡᱷᱟᱲᱠᱷᱚᱸᱰ ᱢᱩᱠᱛᱤ ᱢᱳᱨᱪᱟ ᱜᱮᱵᱚᱱ ᱡᱤᱛᱠᱟᱹᱨᱮᱭᱟ᱾ ᱟᱨ ᱚᱱᱟ ᱥᱟᱶᱛᱮ ᱡᱮ ᱟᱨ ᱢᱤᱫ ᱫᱷᱟᱣ ᱡᱟᱦᱟᱸ ᱦᱮᱢᱚᱱᱛ ᱥᱚᱨᱮᱱ ᱡᱟᱦᱟᱸ ᱱᱚᱰᱮ ᱟᱥᱟᱣ ᱟᱠᱟᱱᱟ, ᱡᱟᱦᱟᱸ ᱫᱚ ᱨᱟᱢᱫᱟᱥ ᱥᱚᱨᱮᱱ ᱡᱟᱦᱟᱸᱭ ᱟᱹᱰᱤ ᱵᱮᱥᱮ ᱠᱟᱹᱢᱤᱭᱮᱫ ᱛᱟᱦᱮᱱᱟ, ᱪᱮᱫᱟᱜ ᱥᱮ ᱨᱟᱢᱫᱟᱥ ᱥᱚᱨᱮᱱ ᱫᱚ ᱡᱟᱦᱟᱸ ᱚᱱᱟ ᱮᱨᱤᱭᱟ ᱨᱮᱱ ᱢᱤᱫᱴᱮᱱ ᱢᱟᱥᱤᱦᱟ ᱞᱮᱠᱟ ᱥᱮ ᱨᱮᱸᱜᱮᱡ ᱦᱚᱲ ᱨᱮᱱ ᱢᱤᱫᱴᱮᱱ ᱵᱷᱟᱜᱽᱣᱟᱱ ᱞᱮᱠᱟ ᱵᱚᱱ ᱢᱮᱱᱟ, ᱪᱟᱸᱫᱳ ᱵᱚᱸᱜᱟ ᱞᱮᱠᱟ ᱩᱱᱤ ᱠᱟᱹᱢᱤᱭᱮᱫ ᱛᱟᱦᱮᱱᱟᱭ᱾ ᱛᱚ ᱩᱱᱤ ᱡᱤᱛᱠᱟᱹᱨᱚᱜ ᱞᱟᱹᱠᱛᱤ ᱱᱚᱝᱠᱟ ᱠᱚ ᱦᱩᱫᱤᱥᱮᱫ ᱛᱟᱦᱮᱱᱟ ᱩᱱᱠᱩ ᱦᱚᱸ, ᱦᱮᱢᱚᱱᱛ ᱥᱚᱨᱮᱱ ᱦᱚᱸ ᱱᱚᱣᱟᱭ ᱢᱮᱱᱮᱫ ᱛᱟᱦᱮᱱᱟ ᱡᱮ ᱚᱸᱰᱮ ᱡᱤᱛᱟᱹᱜ ᱞᱟᱹᱠᱛᱤ ᱠᱟᱱᱟ᱾ ᱛᱚ ᱚᱱᱠᱟ ᱠᱟᱛᱮ ᱩᱱᱠᱩ ᱞᱟᱹᱜᱤᱫ ᱫᱚ ᱟᱹᱰᱤ ᱨᱟᱹᱥᱠᱟᱹ ᱞᱟᱹᱜᱤᱫ ᱜᱮ ᱠᱟᱛᱷᱟ ᱠᱟᱱᱟ ᱡᱷᱟᱲᱠᱷᱚᱸᱰ ᱢᱩᱠᱛᱤ ᱢᱳᱨᱪᱟ ᱞᱟᱹᱜᱤᱫ ᱫᱚ᱾ ᱟᱨ ᱱᱚᱛᱮ ᱦᱟᱸᱜ ᱡᱷᱟᱲᱠᱷᱚᱸᱰ ᱞᱳᱠᱛᱟᱱᱛᱨᱤᱠ ᱠᱨᱟᱱᱛᱤᱠᱟᱨᱤ ᱢᱳᱨᱪᱟ ᱟᱨ ᱱᱚᱛᱮ ᱵᱟᱵᱩᱞᱟᱞ ᱥᱚᱨᱮᱱ ᱡᱟᱦᱟᱸᱭ ᱫᱚ ᱵᱷᱟᱨᱚᱛ ᱡᱚᱱᱚᱛᱟ ᱯᱟᱨᱴᱤ ᱞᱟᱹᱜᱤᱫ ᱟᱹᱰᱤ ᱫᱩᱠ ᱨᱮᱱᱟᱜ ᱠᱟᱛᱷᱟ ᱠᱟᱱᱟ ᱡᱮ ᱩᱱᱠᱩ ᱵᱟᱠᱚ ᱡᱤᱛᱠᱟᱹᱨ ᱫᱟᱲᱮᱭᱟᱫᱟ, ᱩᱱᱟᱹᱜ ᱠᱩᱨᱩᱢᱩᱴᱩ ᱠᱟᱛᱮ ᱦᱚᱸ ᱵᱟᱠᱚ ᱡᱤᱛᱠᱟᱹᱨ ᱫᱟᱲᱮᱭᱟᱫᱟ᱾ ᱛᱚ ᱱᱚᱣᱟ ᱜᱮ ᱛᱟᱦᱮᱸ ᱠᱟᱱᱟ ᱛᱮᱦᱮᱧᱟᱜ ᱵᱷᱤᱰᱤᱭᱳ ᱫᱚ, ᱱᱤᱛᱚᱜ ᱵᱷᱤᱰᱤᱭᱳ ᱫᱚ ᱡᱮ ᱥᱳᱢᱮᱥ ᱥᱚᱨᱮᱱ ᱦᱟᱸᱜ 1 ᱞᱟᱠᱷ ᱵᱷᱳᱴ ᱛᱮ, 1 ᱞᱟᱠᱷ ᱠᱷᱚᱱ ᱦᱚᱸ ᱵᱟᱹᱲᱛᱤ ᱵᱷᱳᱴ ᱛᱮ ᱚᱸᱰᱮ ᱠᱷᱚᱱᱮ ᱡᱤᱛᱠᱟᱹᱨ ᱮᱱᱟ, ᱡᱟᱦᱟᱸ ᱫᱚ ᱟᱡ ᱵᱟᱵᱟᱣᱟᱜ ᱨᱮᱠᱚᱨᱰ ᱦᱚᱸᱭ ᱢᱟᱱᱮ ᱨᱟᱹᱯᱩᱫ ᱠᱮᱜᱼᱟ᱾ ᱟᱡ ᱵᱟᱵᱟ ᱦᱚᱸ ᱠᱚᱢ ᱧᱚᱜ ᱵᱷᱳᱴ ᱛᱮᱜᱮ ᱡᱤᱛᱟᱹᱣ ᱞᱮᱱᱟ, ᱢᱮᱱᱠᱷᱟᱱ ᱱᱩᱭ ᱫᱚ ᱟᱹᱰᱤ ᱡᱟᱹᱥᱛᱤ ᱵᱷᱳᱴ ᱛᱮ ᱦᱟᱸᱜ ᱱᱩᱭᱮ ᱡᱤᱛᱠᱟᱹᱨ ᱮᱱᱟ᱾ 38,000 ᱵᱷᱳᱴ ᱛᱮ ᱱᱩᱭ ᱚᱸᱰᱮ ᱠᱷᱚᱱᱟᱜ, ᱜᱷᱟᱴᱥᱤᱞᱟ ᱠᱷᱚᱱᱟᱜ 38,601 ᱵᱷᱳᱴ ᱛᱮ ᱩᱱᱤ ᱡᱤᱛᱠᱟᱹᱨ ᱮᱱᱟ ᱵᱟᱵᱩᱞᱟᱞ ᱥᱚᱨᱮᱱ ᱴᱷᱮᱱ ᱠᱷᱚᱱ᱾ ᱟᱨ ᱞᱟᱦᱟ ᱫᱚᱢ ᱟᱡ ᱵᱟᱵᱟ ᱫᱚ 24,446 ᱵᱷᱳᱴ ᱛᱮ ᱡᱤᱛᱠᱟᱹᱨ ᱞᱮᱱᱟ᱾ ᱟᱨ ᱱᱩᱭ 1,04,936 ᱵᱷᱳᱴ ᱩᱱᱤ ᱟᱹᱜᱩ ᱠᱮᱜᱼᱟ᱾ ᱟᱨ ᱵᱷᱟᱨᱚᱛ ᱡᱚᱱᱚᱛᱟ ᱯᱟᱨᱴᱤ ᱥᱮᱫ ᱠᱷᱚᱱ ᱡᱟᱦᱟᱸᱭ ᱛᱟᱦᱮᱸ ᱠᱟᱱᱟ, ᱡᱟᱦᱟᱸᱭ ᱫᱚ ᱵᱟᱵᱩᱞᱟᱞ ᱥᱚᱨᱮᱱ, ᱡᱟᱦᱟᱸᱭ ᱪᱟᱹᱢᱯᱟᱹᱭ ᱥᱚᱨᱮᱱ ᱨᱮᱱ ᱠᱚᱲᱟ, ᱩᱱᱤ ᱫᱚ 66,335 ᱵᱷᱳᱴ ᱮ ᱟᱹᱜᱩ ᱠᱟᱜᱼᱟ᱾ ᱛᱚ ᱱᱚᱣᱟ ᱜᱮ ᱛᱮᱦᱮᱧᱟᱜ ᱛᱟᱦᱮᱸ ᱠᱟᱱᱟ ᱡᱷᱟᱲᱠᱷᱚᱸᱰ ᱵᱟᱵᱚᱫ ᱛᱮᱫᱚ᱾ ᱢᱮᱱᱠᱷᱟᱱ ᱵᱤᱦᱟᱨ ᱯᱚᱱᱚᱛ ᱨᱮ ᱦᱟᱸᱜ ᱚᱠᱚᱭ ᱡᱤᱛᱠᱟᱹᱨ ᱠᱟᱱᱟ, ᱚᱱᱟ ᱵᱟᱵᱚᱫ ᱛᱮᱦᱚᱸ ᱮᱴᱟᱜᱟᱜ ᱵᱷᱤᱰᱤᱭᱳᱧ ᱟᱹᱜᱩᱭ ᱛᱟᱵᱚᱱᱟ᱾ ᱡᱟᱦᱟᱸ ᱞᱮᱠᱟ ᱤᱧ ᱮᱱᱟᱱᱟᱜ ᱵᱷᱤᱰᱤᱭᱳ ᱨᱤᱧ ᱞᱟᱹᱭᱟᱫ ᱯᱮ ᱛᱟᱦᱮᱸᱫ ᱡᱮ ᱚᱸᱰᱮ ᱫᱚ ᱦᱟᱸᱜ ᱡᱟᱦᱟᱸᱭ ᱵᱷᱟᱨᱚᱛ ᱡᱚᱱᱚᱛᱟ ᱯᱟᱨᱴᱤ ᱟᱨ ᱡᱚᱫᱤᱭᱩ, ᱡᱟᱦᱟᱸᱭ ᱫᱚ ᱱᱤᱛᱤᱥ ᱠᱩᱢᱟᱨ, ᱩᱱᱠᱤᱱ ᱢᱤᱞᱟᱹᱣ ᱠᱟᱛᱮ ᱩᱱᱠᱤᱱ ᱜᱮ ᱦᱟᱸᱜ ᱡᱟᱹᱥᱛᱤ ᱵᱷᱳᱴ ᱩᱱᱠᱤᱱᱟᱜ ᱦᱤᱡᱩᱜ ᱠᱟᱱᱟ, ᱥᱮ ᱩᱱᱠᱤᱱ ᱜᱮᱠᱤᱱ ᱡᱤᱛᱠᱟᱹᱨᱚᱜᱼᱟ᱾ ᱵᱷᱟᱨᱚᱛ ᱡᱚᱱᱚᱛᱟ ᱯᱟᱨᱴᱤ ᱟᱨ ᱡᱚᱫᱤᱭᱩᱣᱟᱜ ᱥᱚᱨᱠᱟᱨ ᱜᱮ ᱚᱸᱰᱮ ᱵᱮᱱᱟᱜᱼᱟ, ᱱᱚᱝᱠᱟ ᱵᱩᱡᱷᱟᱹᱜ ᱠᱟᱱ ᱛᱟᱦᱮᱱᱟ᱾ ᱢᱮᱱᱠᱷᱟᱱ ᱯᱩᱨᱟᱹᱯᱩᱨᱤ ᱱᱤᱛ ᱦᱚᱸ ᱚᱸᱰᱮ ᱯᱷᱟᱭᱱᱟᱞ ᱵᱟᱝ ᱦᱩᱭ ᱠᱟᱱᱟ, ᱟᱹᱰᱤ ᱜᱟᱱ ᱴᱷᱮᱱ ᱦᱟᱸᱜ ᱯᱩᱨᱟᱹᱯᱩᱨᱤ ᱨᱮᱡᱟᱞᱴ ᱵᱟᱝ ᱦᱩᱭ ᱠᱟᱱᱟ᱾ ᱛᱚ ᱚᱱᱟ ᱠᱷᱟᱹᱛᱤᱨ ᱛᱮ ᱜᱟᱯᱟ ᱚᱱᱟ ᱨᱮᱱᱟᱜ ᱵᱷᱤᱰᱤᱭᱳ ᱫᱚ ᱦᱤᱡᱩᱜ ᱛᱟᱵᱚᱱᱟ᱾ ᱛᱚ ᱚᱱᱟ ᱛᱟᱺᱜᱤ ᱨᱮ ᱛᱟᱦᱮᱱ ᱛᱟᱵᱚᱱ ᱯᱮ, ᱚᱱᱟ ᱵᱟᱵᱚᱫ ᱛᱮᱧ ᱞᱟᱹᱭ ᱛᱟᱵᱚᱱᱟ ᱡᱮ ᱵᱤᱦᱟᱨ ᱨᱮᱫᱚ ᱦᱟᱸᱜ ᱪᱮᱫ ᱪᱤᱠᱟᱹᱭᱮᱱᱟ, ᱚᱠᱚᱭ ᱯᱟᱨᱴᱤᱭᱟᱜ ᱥᱚᱨᱠᱟᱨ ᱚᱸᱰᱮ ᱵᱮᱱᱟᱜ ᱠᱟᱱᱟ᱾ ᱛᱚ ᱴᱷᱤᱠ ᱜᱮᱭᱟ, ᱱᱤᱭᱟᱹ ᱠᱚ ᱢᱮᱱ ᱠᱟᱛᱮ ᱜᱮ ᱱᱤᱛᱟᱜ ᱵᱷᱤᱰᱤᱭᱳ ᱫᱚᱧ ᱢᱩᱪᱟᱹᱫ ᱮᱫ ᱛᱟᱵᱚᱱᱟ᱾ ᱢᱟ ᱚᱠᱟ ᱞᱮᱠᱟ ᱯᱮ ᱵᱩᱡᱷᱟᱹᱣ ᱠᱮᱫᱟ ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ, ᱥᱮ ᱟᱯᱮᱭᱟᱜ ᱪᱮᱫ ᱠᱚ ᱟᱨᱦᱚᱸ ᱨᱟᱹᱭ ᱢᱮᱱᱟᱜ ᱛᱟᱯᱮᱭᱟ ᱚᱱᱟ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱥᱟᱱᱟᱢ ᱠᱚ ᱡᱚᱦᱟᱨ᱾